ᱱᱚᱣᱟ ᱥᱟᱱᱛᱟᱲ ᱡᱟᱹᱛᱤᱭᱟᱜ ᱫᱷᱚᱨᱚᱢ ᱜᱨᱚᱱᱛᱷᱚ, ᱟᱵᱚᱣᱟᱜ ᱥᱟᱱᱛᱟᱲ ᱡᱟᱹᱛᱤᱭᱟᱜ ᱥᱟᱥᱛᱚᱨ ᱠᱟᱛᱷᱟ, ᱥᱟᱹᱨᱤ ᱫᱷᱚᱨᱚᱢ ᱨᱮᱱᱟᱜ ᱥᱟᱥᱛᱚᱨ ᱠᱟᱛᱷᱟ, ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱠᱷᱚᱱ ᱠᱟᱨᱟᱢ ᱟᱨ ᱱᱚᱣᱟ ᱫᱚ ᱟᱵᱚ ᱥᱟᱹᱨᱤ ᱫᱷᱚᱨᱚᱢ ᱨᱮᱱᱟᱜ ᱫᱟᱲᱮ ᱠᱟᱱᱟ, ᱥᱟᱹᱨᱤ ᱫᱷᱚᱨᱚᱢ ᱨᱮᱱᱟᱜ ᱦᱚᱨᱟ ᱠᱟᱱᱟ᱾ ᱛᱮᱦᱮᱧ ᱱᱚᱜᱼᱚᱭ ᱥᱚᱨᱦᱟᱭ ᱠᱩᱱᱟᱹᱢᱤ ᱨᱮᱵᱚᱱ ᱵᱚᱸᱜᱟ ᱵᱩᱨᱩᱜ ᱠᱟᱱᱟ, ᱯᱟᱧᱪᱮᱛ ᱵᱚᱸᱜᱟ ᱵᱩᱨᱩ, ᱢᱟᱨᱟᱝ ᱵᱩᱨᱩᱣᱟᱜ ᱵᱚᱸᱜᱟ ᱵᱩᱨᱩ᱾ ᱢᱮᱱᱠᱷᱟᱱ ᱟᱵᱚ ᱦᱚᱸ ᱱᱚᱣᱟ ᱫᱤᱥᱚᱢ ᱨᱮᱱ ᱟᱹᱜᱤᱞ ᱢᱟᱱᱣᱟ ᱠᱟᱱᱟ ᱵᱚᱱ᱾ ᱟᱵᱚ ᱞᱟᱹᱜᱤᱫ ᱦᱚᱨ ᱰᱟᱦᱟᱨ ᱥᱮ ᱟᱵᱚᱣᱟᱜ ᱵᱚᱸᱜᱟ ᱛᱷᱟᱱ ᱠᱚ ᱥᱮ ᱟᱵᱚᱣᱟᱜ ᱱᱚᱰᱮ ᱫᱩᱲᱩᱵ ᱛᱤᱸᱜᱩ ᱡᱟᱭᱜᱟ ᱠᱚ, ᱱᱚᱣᱟ ᱠᱚᱦᱚᱸ ᱡᱟᱛᱮ ᱢᱚᱡᱽ ᱠᱚ ᱵᱮᱱᱟᱣ ᱫᱟᱲᱮᱭᱟᱜ᱾ ᱥᱟᱹᱨᱤ ᱫᱷᱚᱨᱚᱢ ᱨᱮᱱᱟᱜ ᱱᱤᱛ ᱫᱚ ᱵᱷᱟᱨᱚᱛ ᱥᱚᱨᱠᱟᱨ ᱴᱷᱮᱱ ᱫᱟᱹᱵᱤ ᱥᱮᱱ ᱟᱠᱟᱱᱟ, 17 ᱰᱤᱥᱮᱢᱵᱚᱨ 2025, ᱡᱟᱛᱮ ᱯᱨᱚᱛᱤᱴᱤ ᱦᱚᱲᱟᱜ ᱪᱮᱫ ᱞᱮᱠᱟ ᱧᱩᱛᱩᱢ ᱪᱷᱟᱹᱴᱭᱟᱹᱨ ᱢᱮᱱᱟᱜᱼᱟ, ᱟᱛᱳ ᱨᱮᱱᱟᱜ, ᱟᱵᱚᱣᱟᱜ ᱫᱷᱚᱨᱚᱢ ᱨᱮᱱᱟᱜ ᱦᱚᱸ ᱧᱩᱛᱩᱢ ᱢᱮᱱᱟᱜᱼᱟ, ᱢᱮᱱᱠᱷᱟᱱ ᱥᱚᱨᱠᱟᱨᱤ ᱠᱟᱜᱚᱡᱽ ᱨᱮ ᱵᱟᱹᱱᱩᱜᱼᱟ᱾ ᱱᱤᱛ ᱫᱚ ᱡᱟᱦᱟᱸ ᱟᱨ ᱢᱤᱫ ᱢᱟᱨᱟᱝ ᱜᱚᱢᱠᱮᱧ ᱧᱟᱢ ᱠᱟᱫᱮᱭᱟ, ᱩᱱᱤ ᱥᱟᱶ ᱢᱤᱫ ᱵᱟᱨ ᱠᱟᱛᱷᱟ ᱠᱷᱟᱴᱚ ᱛᱤᱧ ᱜᱚᱞᱯᱚᱜᱼᱟ ᱠᱷᱟᱡ᱾ ᱜᱚᱢᱠᱮ, ᱛᱮᱦᱮᱧ ᱡᱟᱦᱟᱸ ᱱᱚᱜᱼᱚᱭ 8 ᱵᱚᱪᱷᱚᱨ ᱦᱩᱭᱩᱜ ᱠᱟᱱᱟ ᱯᱟᱧᱪᱮᱛ ᱵᱩᱨᱩ ᱨᱮ, ᱟᱨ ᱯᱳᱭᱞᱳ ᱥᱮᱨᱢᱟ ᱥᱮ 8 ᱥᱮᱨᱢᱟ ᱞᱟᱦᱟ ᱫᱚ ᱱᱚᱝᱠᱟ ᱦᱚᱲ ᱵᱟᱠᱚ ᱦᱤᱡᱩᱜ ᱠᱟᱱ ᱛᱟᱵᱚᱱᱟ᱾ ᱛᱮᱦᱮᱧ ᱫᱚ ᱱᱚᱝᱠᱟ ᱦᱤᱡᱩᱜ ᱠᱟᱱ ᱛᱟᱵᱚᱱᱟ ᱠᱚ, ᱪᱮᱫ ᱞᱮᱠᱟ ᱟᱹᱭᱠᱟᱹᱜ ᱠᱟᱱᱟ ᱠᱷᱟᱡ? ᱦᱳᱭ, ᱛᱮᱦᱮᱧ ᱢᱟ ᱱᱚᱜᱼᱚᱭ ᱧᱮᱞ ᱦᱩᱭᱩᱜ ᱠᱟᱱᱟ, ᱱᱤᱭᱟᱹ ᱞᱟᱦᱟ ᱦᱚᱸ ᱧᱮᱞ ᱦᱩᱭ ᱠᱟᱱᱟ, ᱟᱨ ᱛᱷᱚᱲᱟ ᱠᱚᱢ ᱢᱟᱪᱷᱟ ᱜᱮᱠᱚ ᱛᱟᱦᱮᱸ ᱠᱟᱱᱟ, ᱢᱮᱱᱠᱷᱟᱱ ᱵᱚᱪᱷᱚᱨ ᱵᱚᱪᱷᱚᱨ ᱜᱮ ᱱᱚᱝᱠᱟ ᱠᱚ ᱥᱟᱸᱜᱮᱜ ᱠᱟᱱ ᱛᱟᱵᱚᱱᱟ ᱱᱚᱣᱟ ᱯᱟᱧᱪᱮᱛ ᱵᱩᱨᱩ ᱵᱚᱸᱜᱟ ᱨᱮ, ᱥᱮ ᱢᱟᱨᱟᱝ ᱵᱩᱨᱩᱣᱟᱜ ᱵᱚᱸᱜᱟ ᱵᱩᱨᱩ ᱡᱟᱦᱟᱸ ᱨᱮ ᱦᱩᱭᱩᱜ ᱠᱟᱱᱟ᱾ ᱟᱫᱚ ᱟᱹᱰᱤ ᱨᱟᱹᱥᱠᱟᱹ ᱜᱮ ᱱᱚᱜᱼᱚᱭ ᱟᱭᱳ ᱛᱟᱠᱚ ᱟᱹᱰᱤ ᱡᱷᱟᱹᱞ ᱠᱚ ᱛᱤᱨᱭᱟᱹᱣ ᱠᱟᱱᱟ, ᱱᱚᱣᱟ ᱵᱚᱸᱜᱟ ᱥᱟᱯᱟᱵ ᱠᱚ ᱥᱚᱸᱜᱮ ᱠᱟᱛᱮᱫ ᱟᱹᱰᱤ ᱨᱟᱹᱥᱠᱟᱹ ᱜᱮ, ᱟᱹᱰᱤ ᱢᱚᱡᱽ ᱜᱮᱠᱚ ᱧᱮᱞᱚᱜ ᱠᱟᱱᱟ᱾ ᱡᱚᱛᱚ ᱱᱟᱣᱟ ᱱᱟᱣᱟ ᱱᱚᱣᱟ ᱯᱟᱹᱧᱪᱤ ᱥᱟᱹᱲᱤ ᱠᱚ ᱵᱟᱸᱫᱮ ᱠᱟᱛᱮᱫ ᱥᱮ ᱥᱟᱡᱟᱣ ᱜᱩᱡᱟᱹᱣ ᱠᱟᱛᱮᱫ ᱥᱮᱛᱟᱜ ᱠᱷᱚᱱ ᱦᱟᱱᱮ ᱤᱭᱟᱹᱛᱮ, ᱨᱮᱸᱜᱮᱡ ᱞᱟᱡ ᱨᱮ ᱱᱚᱜᱼᱚᱭ ᱡᱮ ᱩᱯᱟᱹᱥ ᱛᱤᱨᱟᱹᱥ ᱠᱚ ᱦᱤᱡᱩᱜ ᱠᱟᱱᱟ, ᱱᱚᱣᱟ ᱫᱚ ᱱᱚᱜᱼᱚᱭ ᱡᱮ ᱟᱵᱚ ᱵᱚᱸᱜᱟ ᱵᱩᱨᱩ ᱵᱮᱲᱦᱟᱭ ᱛᱮ ᱱᱚᱜᱼᱚᱭ ᱡᱮ ᱢᱤᱫᱴᱟᱝ ᱵᱚᱸᱜᱟ ᱢᱟᱱᱚᱛ, ᱟᱨ ᱱᱚᱣᱟ ᱢᱟᱱᱚᱛ ᱦᱟᱸᱜ ᱠᱷᱟᱱ ᱱᱚᱣᱟ ᱠᱚ ᱫᱮᱵᱟ ᱥᱮᱵᱟ ᱠᱚ ᱮᱢ ᱞᱮᱠᱷᱟᱱ ᱛᱚᱵᱮ ᱦᱚᱸ ᱱᱩᱠᱩ ᱠᱚ ᱡᱚᱢ ᱧᱩᱭᱟ᱾ ᱟᱫᱚ ᱱᱩᱠᱩ ᱞᱟᱹᱜᱤᱫ ᱦᱚᱸ ᱵᱷᱟᱵᱽᱱᱟ ᱦᱩᱭᱩᱜ ᱠᱟᱱᱟ ᱡᱮ ᱢᱤᱫᱴᱟᱝ ᱫᱷᱤᱨᱤ ᱛᱮᱫᱚ ᱟᱹᱰᱤ ᱜᱷᱟᱹᱲᱤᱡ ᱥᱚᱢᱚᱭ ᱞᱟᱜᱟᱜ ᱠᱟᱱᱟ, ᱚᱱᱟᱛᱮ ᱚᱸᱰᱮ ᱫᱷᱤᱨᱤ ᱜᱚᱲᱚ ᱞᱟᱹᱜᱤᱫ ᱥᱟᱯᱟᱵ ᱛᱤ ᱠᱚ ᱟᱨᱚ ᱡᱟᱛᱮ ᱥᱟᱸᱜᱮ ᱠᱚ ᱛᱟᱦᱮᱱ, ᱟᱹᱰᱤ ᱞᱚᱜᱚᱱ ᱢᱟᱪᱷᱟ ᱱᱚᱰᱮ ᱠᱚ ᱵᱚᱸᱜᱟ ᱵᱩᱨᱩ ᱫᱟᱲᱮᱭᱟᱜ᱾ ᱪᱮᱫᱟᱜ ᱵᱟᱝᱢᱟ ᱠᱟᱹᱴᱤᱡ ᱠᱟᱹᱴᱤᱡ ᱢᱟᱹᱭ ᱛᱟᱠᱚ ᱢᱮᱱᱟᱜ ᱠᱚᱣᱟ, ᱟᱭᱳ ᱛᱟᱠᱚ ᱢᱮᱱᱟᱜ ᱠᱚᱣᱟ, ᱵᱟᱹᱦᱩᱲᱤᱭᱟᱹ ᱠᱚ ᱢᱮᱱᱟᱜ ᱠᱚᱣᱟ, ᱦᱚᱯᱚᱱ ᱠᱤᱢᱤᱱ ᱡᱚᱛᱚ ᱨᱚᱠᱚᱢ ᱵᱚᱭᱚᱥᱠᱚ ᱟᱨ ᱵᱟᱵᱟ ᱛᱟᱠᱚ ᱦᱚᱸ ᱠᱟᱹᱴᱤᱡ ᱠᱷᱚᱱ ᱞᱟᱹᱴᱩ, ᱩᱢᱮᱨᱟᱱ ᱦᱚᱲ ᱦᱚᱸ, ᱟᱨ ᱱᱚᱣᱟ ᱵᱩᱨᱩ ᱦᱚᱨᱛᱮ ᱛᱟᱲᱟᱢ, ᱱᱚᱣᱟ ᱮᱠᱮᱱ ᱡᱟᱸᱜᱟ ᱛᱮᱠᱚ ᱛᱟᱲᱟᱢ ᱮᱫᱟ, ᱪᱟᱵᱟᱜ ᱪᱩᱵᱩᱜ ᱢᱤᱫᱴᱟᱝ ᱫᱤᱱᱟᱹᱢ ᱦᱚᱭᱛᱳ ᱵᱟᱝ ᱯᱟᱹᱨᱠᱟᱹᱣ ᱦᱚᱲ, ᱮᱱᱦᱚᱸ ᱵᱚᱸᱜᱟ ᱧᱩᱢ ᱠᱟᱛᱮ ᱠᱚᱥᱴᱚ ᱥᱟᱦᱟᱣ ᱠᱟᱛᱮ ᱦᱚᱸ ᱚᱸᱰᱮ ᱠᱚ ᱥᱮᱴᱮᱨ ᱞᱮᱱᱠᱷᱟᱱ ᱵᱚᱸᱜᱟ ᱫᱟᱲᱮᱛᱮ ᱥᱮᱴᱮᱨ ᱦᱚᱸᱠᱚ ᱥᱮᱴᱮᱨᱚᱜ ᱠᱟᱱᱟ᱾ ᱟᱨ ᱱᱚᱰᱮ ᱵᱚᱸᱜᱟ ᱵᱩᱨᱩ ᱮᱢ ᱠᱟᱛᱮ ᱚᱱᱮ ᱡᱮ ᱡᱟᱦᱟᱸ ᱠᱚᱥᱴᱚ, ᱚᱱᱟ ᱠᱚᱥᱴᱚ ᱠᱚᱦᱚᱸ ᱮᱠᱫᱚᱢ ᱪᱤᱠᱟᱹᱲ ᱩᱛᱟᱹᱨᱚᱜ ᱠᱟᱱᱟ ᱟᱨ ᱪᱤᱠᱟᱹᱲᱚᱜᱼᱟ, ᱢᱚᱱᱮ ᱡᱤᱣᱤ ᱦᱚᱸ ᱛᱤᱨᱯᱤᱛᱚᱜᱼᱟ, ᱢᱚᱱᱮᱨᱮ ᱫᱟᱲᱮ ᱥᱟᱨᱥᱟᱣᱚᱜᱼᱟ᱾ ᱟᱨ ᱱᱚᱣᱟ ᱫᱚ ᱟᱵᱚ ᱥᱟᱹᱨᱤ ᱫᱷᱚᱨᱚᱢ ᱨᱮᱱᱟᱜ ᱫᱟᱲᱮ ᱠᱟᱱᱟ, ᱥᱟᱹᱨᱤ ᱫᱷᱚᱨᱚᱢ ᱨᱮᱱᱟᱜ ᱦᱚᱨᱟ ᱠᱟᱱᱟ᱾ ᱟᱫᱚ ᱟᱵᱚᱣᱟᱜ ᱫᱷᱚᱨᱚᱢ ᱵᱮᱲᱦᱟᱭ ᱛᱮ ᱱᱚᱝᱠᱟ ᱜᱮ ᱱᱚᱜᱼᱚᱭ ᱛᱮᱦᱮᱧ ᱱᱚᱜᱼᱚᱭ ᱥᱚᱨᱦᱟᱭ ᱠᱩᱱᱟᱹᱢᱤ ᱨᱮᱵᱚᱱ ᱵᱚᱸᱜᱟ ᱵᱩᱨᱩᱜ ᱠᱟᱱᱟ, ᱯᱟᱧᱪᱮᱛ ᱵᱚᱸᱜᱟ ᱵᱩᱨᱩ, ᱢᱟᱨᱟᱝ ᱵᱩᱨᱩᱣᱟᱜ ᱵᱚᱸᱜᱟ ᱵᱩᱨᱩ᱾ ᱛᱚ ᱱᱚᱝᱠᱟ ᱜᱮ ᱟᱵᱚ ᱵᱚᱸᱜᱟ ᱵᱩᱨᱩ ᱵᱮᱲᱦᱟᱭ ᱛᱮ ᱟᱵᱚᱣᱟᱜ ᱡᱤᱭᱚᱱ ᱦᱚᱨᱟ ᱵᱚᱱ ᱛᱟᱲᱟᱢ ᱞᱮᱠᱷᱟᱱ ᱟᱫᱚ ᱟᱹᱰᱤ ᱢᱚᱡᱽ ᱵᱚᱱ ᱛᱟᱦᱮᱱᱟ᱾ ᱱᱚᱝᱠᱟ ᱜᱮ ᱢᱟᱱᱚᱛ ᱥᱮ ᱫᱷᱮᱭᱟᱱ ᱠᱟᱛᱮᱫ ᱟᱭᱳ ᱛᱟᱠᱚ, ᱵᱟᱵᱟ ᱛᱟᱠᱚ ᱥᱟᱱᱟᱢ ᱠᱚᱜᱮ ᱚᱲᱟᱜ ᱨᱮ ᱵᱚᱸᱜᱟ ᱵᱩᱨᱩ ᱨᱮ ᱦᱩᱭᱩᱜ, ᱡᱟᱦᱮᱨ ᱨᱮ ᱵᱚᱸᱜᱟ ᱵᱩᱨᱩ ᱨᱮ ᱦᱩᱭᱩᱜ, ᱟᱵᱚ ᱵᱩᱨᱩ ᱨᱮ ᱵᱚᱸᱜᱟ ᱵᱩᱨᱩ ᱨᱮ ᱦᱩᱭᱩᱜ, ᱟᱵᱚ ᱛᱤᱱᱟᱹᱜ ᱯᱟᱹᱛᱭᱟᱹᱣ ᱛᱟᱦᱮᱱ ᱛᱟᱵᱚᱱᱟ, ᱩᱱᱟᱹᱜ ᱢᱚᱡᱽ ᱵᱚᱱ ᱛᱟᱦᱮᱱᱟ, ᱵᱚᱸᱜᱟ ᱵᱩᱨᱩ ᱠᱚᱣᱟᱜ ᱫᱤᱞ ᱫᱟᱲᱮ ᱵᱚᱱ ᱧᱟᱢᱟ᱾ ᱟᱨ ᱱᱚᱣᱟ ᱥᱚᱥᱱᱚᱜ ᱨᱮ ᱟᱹᱰᱤ ᱢᱚᱡᱽ ᱵᱚᱱ ᱛᱟᱦᱮᱸ ᱫᱟᱲᱮᱭᱟᱜᱼᱟ, ᱚᱱᱟᱜᱮ ᱵᱩᱡᱷᱟᱹᱜ ᱠᱟᱱᱟ᱾ ᱟᱫᱚ ᱛᱟᱭᱚᱢ ᱫᱟᱨᱟᱢ ᱛᱮ ᱱᱚᱰᱮᱱᱟᱝ ᱠᱩᱢᱩᱴ ᱠᱚ ᱡᱟᱦᱟᱸ, ᱱᱩᱠᱩ ᱠᱚᱢᱤᱴᱤ ᱦᱚᱸ ᱟᱹᱰᱤ ᱟᱸᱴ ᱠᱚ ᱱᱚᱣᱟ ᱠᱚ ᱥᱟᱯᱲᱟᱣ ᱟᱠᱟᱫ ᱛᱟᱵᱚᱱᱟ᱾ ᱱᱩᱱᱟᱹᱜ ᱡᱮ ᱦᱟᱡᱟᱨ ᱦᱟᱡᱟᱨ ᱦᱚᱲ ᱠᱚ ᱦᱮᱡ ᱟᱠᱟᱱᱟ, ᱦᱤᱡᱩᱜ ᱠᱟᱱᱟ ᱠᱚ, ᱱᱩᱠᱩ ᱞᱟᱹᱜᱤᱫ ᱱᱚᱜᱼᱚᱭ ᱡᱮ ᱵᱚᱸᱜᱟ ᱥᱳᱲᱮ ᱠᱚ, ᱛᱮᱦᱮᱧ ᱫᱚ ᱫᱤᱱᱟᱹᱢᱟᱱ ᱚᱱᱟ ᱥᱳᱲᱮ ᱱᱚᱰᱮ ᱟᱹᱰᱤ ᱩᱛᱟᱹᱨ ᱴᱩᱠᱩᱡ ᱪᱮᱞᱟᱝ ᱥᱮ ᱠᱚᱲᱦᱟ ᱨᱮ ᱤᱥᱤᱱᱚᱜ ᱠᱟᱱᱟ᱾ ᱚᱱᱟ ᱡᱚᱢ ᱠᱟᱛᱮᱫ, ᱵᱤ ᱠᱟᱛᱮᱫ, ᱡᱤᱣᱤ ᱵᱟᱧᱪᱟᱣ ᱠᱟᱛᱮᱫ ᱚᱱᱟ ᱠᱚ ᱨᱩᱣᱟᱹᱲ ᱫᱟᱲᱮᱭᱟᱜᱼᱟ, ᱚᱱᱟ ᱠᱚ ᱵᱮᱵᱚᱥᱛᱷᱟ ᱟᱠᱟᱫᱼᱟ᱾ ᱛᱚ ᱢᱮᱱᱠᱷᱟᱱ ᱫᱤᱥᱚᱢ ᱨᱮᱵᱚᱱ ᱧᱮᱞ ᱮᱫᱟ, ᱟᱹᱰᱤ ᱵᱩᱨᱩ ᱨᱮᱜᱮ ᱫᱤᱠᱩ ᱠᱚᱣᱟᱜ ᱦᱚᱸ ᱟᱹᱰᱤ ᱛᱤᱨᱛᱷᱚ ᱥᱛᱷᱟᱱ ᱢᱮᱱᱟᱜᱼᱟ, ᱢᱮᱱᱠᱷᱟᱱ ᱟᱹᱰᱤ ᱥᱟᱡᱟᱣ ᱜᱩᱡᱟᱹᱣ, ᱦᱚᱨ ᱠᱚᱦᱚᱸ ᱱᱚᱝᱠᱟ ᱥᱤᱢᱮᱱᱴᱤᱝ ᱮᱫᱟ ᱠᱚ, ᱫᱟᱜ ᱨᱮᱱᱟᱜ ᱵᱮᱵᱚᱥᱛᱷᱟ ᱠᱚ ᱫᱚᱦᱚᱭᱮᱫᱟ, ᱦᱚᱨ ᱱᱚᱝᱠᱟ ᱫᱷᱤᱨᱤ ᱠᱚᱛᱮ ᱰᱟᱦᱟᱨ ᱰᱚᱦᱚ ᱛᱮ ᱵᱟᱝ ᱯᱮᱨᱮᱡᱼᱟ, ᱚᱱᱠᱟ ᱪᱤᱠᱟᱹᱲ ᱮᱫᱟ ᱠᱚ᱾ ᱢᱮᱱᱠᱷᱟᱱ ᱟᱵᱚ ᱦᱚᱸ ᱱᱚᱣᱟ ᱫᱤᱥᱚᱢ ᱨᱮᱱ ᱟᱹᱜᱤᱞ ᱢᱟᱱᱣᱟ ᱠᱟᱱᱟ ᱵᱚᱱ, ᱟᱵᱚ ᱞᱟᱹᱜᱤᱫ ᱦᱚᱸ ᱦᱚᱨ ᱰᱟᱦᱟᱨ ᱥᱮ ᱟᱵᱚᱣᱟᱜ ᱵᱚᱸᱜᱟ ᱛᱷᱟᱱ ᱠᱚ ᱥᱮ ᱟᱵᱚᱣᱟᱜ ᱱᱚᱰᱮ ᱫᱩᱲᱩᱵ ᱛᱤᱸᱜᱩ ᱡᱟᱭᱜᱟ ᱠᱚ, ᱱᱚᱣᱟ ᱠᱚᱦᱚᱸ ᱡᱟᱛᱮ ᱢᱚᱡᱽ ᱠᱚ ᱵᱮᱱᱟᱣ ᱫᱟᱲᱮᱭᱟᱜ, ᱟᱵᱚᱣᱟᱜ ᱫᱟᱲᱮ ᱛᱮᱦᱚᱸ ᱟᱨ ᱥᱚᱨᱠᱟᱨᱟᱜ ᱜᱚᱲᱚ ᱛᱮᱦᱚᱸ ᱱᱚᱣᱟ ᱢᱚᱡᱽ ᱵᱚᱱ ᱵᱮᱱᱟᱣ ᱫᱟᱲᱮᱭᱟᱜ, ᱱᱚᱣᱟ ᱠᱚ ᱦᱩᱫᱤᱥ ᱵᱚᱱ ᱫᱚᱦᱚ ᱠᱟᱜᱼᱟ᱾ ᱛᱚ ᱱᱚᱣᱟ ᱞᱮᱥᱟᱲᱦᱮᱫ ᱱᱚᱝᱠᱟ ᱜᱮ ᱟᱵᱚᱣᱟᱜ ᱠᱟᱹᱢᱤ ᱥᱟᱞᱮ ᱠᱤ ᱥᱟᱞᱮ ᱟᱨ ᱱᱚᱜᱼᱚᱭ ᱢᱮᱱᱟᱜ ᱛᱟᱵᱚᱱᱟ᱾ ᱱᱚᱜᱼᱚᱭ ᱢᱟᱜᱽ ᱵᱚᱸᱜᱟ ᱥᱮᱴᱮᱨᱚᱜᱼᱟ, ᱛᱚ ᱢᱟᱜᱽ ᱥᱤᱢ ᱠᱷᱚᱱ ᱮᱦᱚᱵ ᱠᱟᱛᱮ ᱯᱨᱚᱛᱤ ᱪᱟᱸᱫᱚ ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱥᱮᱨᱢᱟ ᱟᱹᱪᱩᱨᱚᱜ ᱵᱷᱳᱨ ᱱᱟᱱᱟ ᱦᱩᱱᱟᱹᱨ ᱵᱚᱸᱜᱟ ᱵᱩᱨᱩ ᱴᱷᱤᱠ ᱴᱷᱤᱠ ᱵᱚᱱ ᱢᱟᱱᱟᱣ ᱞᱮᱠᱷᱟᱱ ᱟᱨ ᱟᱵᱚᱨᱮᱱ ᱡᱟᱦᱟᱸ ᱩᱯᱮᱞ ᱵᱚᱸᱜᱟ ᱠᱚ, ᱠᱟᱨᱟᱢ ᱵᱚᱸᱜᱟ, ᱡᱚᱢᱥᱤᱢ ᱵᱚᱸᱜᱟ ᱥᱮ ᱟᱵᱜᱮ ᱵᱚᱸᱜᱟ ᱥᱮ ᱚᱲᱟᱜ ᱨᱮᱱᱟᱜ ᱵᱚᱸᱜᱟ ᱵᱩᱨᱩ ᱠᱚᱦᱚᱸ, ᱚᱱᱟ ᱠᱚ ᱴᱷᱤᱠ ᱴᱷᱤᱠ ᱵᱚᱱ ᱢᱟᱱᱟᱣ ᱤᱫᱤ ᱢᱟ, ᱟᱵᱚ ᱦᱚᱸ ᱢᱚᱡᱽ ᱵᱚᱱ ᱛᱟᱦᱮᱱᱟ᱾ ᱚᱠᱚᱭ ᱱᱚᱜᱼᱚᱭ ᱡᱮ ᱡᱚᱛᱚ ᱦᱚᱲ ᱜᱮ ᱱᱤᱡᱮᱨᱟᱜ ᱫᱷᱚᱨᱚᱢ ᱠᱚ ᱞᱟᱹᱭᱟ, ᱡᱚᱛᱚ ᱫᱷᱚᱨᱚᱢ ᱨᱮᱱ ᱦᱚᱲ ᱜᱮ, ᱤᱥᱟᱹᱭ ᱠᱚ, ᱛᱩᱲᱩᱠ ᱠᱚ, ᱦᱤᱱᱫᱩ ᱠᱚ, ᱥᱮ ᱯᱟᱹᱨᱥᱤ, ᱥᱤᱠᱷ, ᱡᱚᱭᱱᱚ, ᱵᱩᱫᱽᱫᱷᱚ, ᱟᱵᱚ ᱫᱚ ᱚᱠᱚᱭᱟᱜ ᱦᱚᱸ ᱵᱟᱵᱚᱱ ᱠᱷᱟᱴᱚᱭᱮᱫᱟ, ᱡᱮ ᱡᱟᱨᱟᱜ ᱰᱟᱦᱟᱨ ᱢᱮᱱᱟᱜᱼᱟ, ᱚᱱᱟ ᱰᱟᱦᱟᱨ ᱛᱮᱠᱚ ᱛᱟᱲᱟᱢᱟ᱾ ᱢᱮᱱᱠᱷᱟᱱ ᱩᱱᱠᱩᱣᱟᱜ ᱰᱟᱦᱟᱨ ᱨᱮᱫᱚ ᱟᱵᱚ ᱥᱟᱱᱛᱟᱲ ᱛᱮᱫᱚ ᱵᱟᱵᱚᱱ ᱵᱚᱸᱜᱟ ᱵᱩᱨᱩᱜᱼᱟ, ᱥᱟᱱᱛᱟᱲ ᱛᱮ ᱚᱸᱰᱮ ᱫᱚ ᱟᱵᱚ ᱩᱱᱠᱩ ᱫᱚ ᱢᱟᱱᱛᱟᱨ ᱵᱟᱠᱚ ᱞᱟᱹᱭᱟ᱾ ᱟᱵᱚᱣᱟᱜ ᱵᱚᱸᱜᱟ ᱛᱷᱟᱱ ᱨᱮᱫᱚ ᱟᱵᱚᱣᱟᱜ ᱠᱟᱛᱷᱟ ᱛᱮ ᱢᱟᱱᱛᱟᱨ ᱵᱚᱱ ᱞᱟᱹᱭᱟ, ᱟᱵᱚᱣᱟᱜ ᱟᱲᱟᱝ ᱛᱮᱵᱚᱱ ᱨᱚᱲᱟ, ᱟᱵᱚᱣᱟᱜ ᱟᱲᱟᱝ ᱛᱮᱵᱚᱱ ᱥᱮᱨᱮᱧᱟ᱾ ᱱᱚᱣᱟ ᱜᱮᱛᱚ ᱟᱵᱚ ᱡᱟᱹᱛᱤ ᱥᱟᱱᱛᱟᱲᱟᱜ ᱵᱚᱸᱜᱟ ᱵᱩᱨᱩ, ᱟᱨ ᱚᱱᱟ ᱵᱚᱸᱜᱟ ᱵᱩᱨᱩ ᱨᱮᱱᱟᱜ ᱧᱩᱛᱩᱢ ᱜᱮ ᱦᱩᱭᱩᱜ ᱠᱟᱱᱟ ᱥᱟᱹᱨᱤ ᱫᱷᱚᱨᱚᱢ᱾ ᱟᱨ ᱚᱱᱟ ᱥᱟᱹᱨᱤ ᱫᱷᱚᱨᱚᱢ ᱨᱮᱱᱟᱜ ᱱᱤᱛ ᱫᱚ ᱵᱷᱟᱨᱚᱛ ᱥᱚᱨᱠᱟᱨ ᱴᱷᱮᱱ ᱫᱟᱹᱵᱤ ᱥᱮᱱ ᱟᱠᱟᱱᱟ, ᱥᱮᱴᱮᱨᱚᱜ ᱠᱟᱱᱟ, ᱟᱨᱚ ᱥᱮᱴᱮᱨᱚᱜᱼᱟ ᱱᱚᱜᱼᱚᱭ ᱥᱟᱢᱟᱝ 17 ᱰᱤᱥᱮᱢᱵᱚᱨ 2025, ᱡᱟᱛᱮ ᱯᱨᱚᱛᱤᱴᱤ ᱦᱚᱲᱟᱜ ᱪᱮᱫ ᱞᱮᱠᱟ ᱧᱩᱛᱩᱢ ᱪᱷᱟᱹᱴᱭᱟᱹᱨ ᱢᱮᱱᱟᱜᱼᱟ, ᱟᱛᱳ ᱨᱮᱱᱟᱜ ᱧᱩᱛᱩᱢ ᱪᱷᱟᱹᱴᱭᱟᱹᱨ ᱢᱮᱱᱟᱜᱼᱟ, ᱛᱚ ᱚᱱᱠᱟ ᱜᱮ ᱟᱵᱚᱣᱟᱜ ᱫᱷᱚᱨᱚᱢ ᱨᱮᱱᱟᱜ ᱦᱚᱸ ᱧᱩᱛᱩᱢ ᱢᱮᱱᱟᱜᱼᱟ, ᱢᱮᱱᱠᱷᱟᱱ ᱥᱚᱨᱠᱟᱨᱤ ᱠᱟᱜᱚᱡᱽ ᱨᱮ ᱵᱟᱹᱱᱩᱜᱼᱟ᱾ ᱮᱠᱫᱚᱢ᱾ ᱛᱚ ᱚᱱᱟ ᱞᱟᱹᱜᱤᱫ ᱛᱮ ᱟᱵᱚᱣᱟᱜ ᱫᱚᱨᱵᱟᱨ ᱪᱟᱞᱟᱜ ᱠᱟᱱᱟ᱾ ᱚᱱᱟ ᱫᱚᱨᱵᱟᱨ ᱨᱮ ᱚᱱᱠᱟ ᱜᱮ ᱡᱚᱛᱚ ᱡᱟᱭᱜᱟ ᱠᱷᱚᱱ ᱡᱩᱫᱤ ᱫᱚᱢᱮᱞ ᱫᱚᱢᱮᱞ ᱠᱚ ᱥᱮᱱᱚᱜ ᱛᱟᱵᱚᱱᱟ, ᱦᱮᱸ ᱥᱟᱹᱨᱤ ᱥᱮ ᱱᱚᱜᱼᱚᱭ ᱥᱮᱱᱥᱟᱥ ᱠᱚᱨᱮ ᱱᱚᱰᱮ ᱦᱚᱸᱵᱚᱱ ᱚᱞ ᱴᱩᱰᱟᱹᱜ ᱦᱚᱪᱚᱭᱟ, ᱮᱸᱰᱮᱠᱷᱟᱱ ᱥᱚᱨᱠᱟᱨ ᱢᱟᱱᱟᱣ ᱛᱮ ᱵᱟᱛᱟᱜ ᱛᱮ ᱵᱟᱫᱽᱫᱷᱚᱭ ᱛᱟᱦᱮᱱᱟ᱾ ᱮᱠᱫᱚᱢ᱾ ᱟᱨ ᱛᱮᱦᱮᱧ ᱞᱮᱠᱟᱱ ᱫᱤᱱ ᱨᱮ ᱟᱵᱚᱨᱮᱱ ᱱᱚᱜᱼᱚᱭ ᱤᱭᱩᱴᱤᱭᱩᱵᱟᱨ, ᱨᱤᱯᱳᱨᱴᱟᱨ ᱠᱚᱠᱚ ᱦᱮᱡ ᱟᱠᱟᱱ ᱛᱟᱵᱚᱱᱟ, ᱚᱱᱠᱟ ᱜᱮ ᱫᱤᱠᱩ ᱨᱤᱯᱳᱨᱴᱟᱨ ᱠᱚᱦᱚᱸ, ᱥᱮᱬᱟ ᱠᱟᱜᱚᱡᱽ ᱨᱮᱱ ᱨᱤᱯᱳᱨᱴᱟᱨ ᱠᱚ, ᱴᱤᱵᱷᱤ ᱨᱮᱱ ᱨᱤᱯᱳᱨᱴᱟᱨ ᱠᱚ, ᱱᱩᱠᱩ ᱦᱚᱸ ᱦᱮᱡ ᱠᱟᱛᱮ ᱧᱮᱞ ᱤᱫᱤ ᱫᱚᱨᱠᱟᱨ ᱱᱤᱡᱮᱨᱟᱜ ᱢᱮᱫ ᱛᱮ, ᱮᱠᱫᱚᱢ᱾ ᱡᱮ ᱧᱮᱞ ᱯᱮ, ᱱᱚᱣᱟ ᱥᱟᱱᱛᱟᱲ ᱱᱩᱠᱩᱣᱟᱜ ᱦᱚᱸ, ᱟᱵᱚᱣᱟᱜ ᱦᱚᱸ ᱡᱮ ᱱᱚᱣᱟ ᱠᱚ ᱢᱮᱱᱟᱜᱼᱟ, ᱪᱮᱫ ᱞᱮᱠᱟ ᱢᱟᱱᱚᱛ ᱢᱮᱱᱟᱜᱼᱟ, ᱵᱚᱸᱜᱟ ᱵᱩᱨᱩ ᱢᱮᱱᱟᱜᱼᱟ, ᱪᱮᱫ ᱞᱮᱠᱟ ᱩᱯᱟᱹᱥ ᱛᱷᱤᱨᱟᱹ ᱥᱨᱚᱫᱷᱟ ᱟᱛᱮ ᱵᱷᱚᱠᱛᱤ ᱟᱛᱮ ᱟᱵᱚᱨᱮᱱ ᱦᱚᱲ ᱠᱚ ᱥᱮᱱᱚᱜᱼᱟ, ᱟᱨ ᱥᱮ ᱪᱮᱫ ᱞᱮᱠᱟ ᱵᱚᱸᱜᱟ ᱵᱩᱨᱩ ᱮᱦᱚᱵ ᱮᱱᱟ, ᱥᱮᱨᱮᱧ ᱫᱩᱨᱟᱹᱝ ᱛᱟᱞᱟᱛᱮ, ᱮᱠᱫᱚᱢ᱾ ᱛᱤᱨᱭᱳ ᱵᱟᱱᱟᱢ ᱛᱟᱞᱟᱛᱮ, ᱵᱚᱸᱜᱟ ᱥᱮᱨᱮᱧ ᱚᱬᱦᱮ ᱠᱟᱛᱮ, ᱛᱚ ᱱᱚᱣᱟ ᱠᱚ ᱟᱵᱚᱣᱟᱜ ᱠᱟᱱᱟ᱾ ᱴᱷᱤᱠ᱾ ᱛᱚ ᱦᱟᱱᱟ ᱪᱟᱨᱪ ᱨᱮ, ᱤᱥᱟᱹᱭ ᱫᱷᱚᱨᱚᱢ ᱨᱮ, ᱥᱮ ᱦᱟᱱᱟ ᱦᱤᱱᱫᱩ ᱤᱭᱟᱹ ᱨᱮ, ᱥᱮ ᱮᱴᱟᱜ ᱠᱚᱨᱮ, ᱛᱚ ᱟᱵᱚᱣᱟᱜ ᱱᱚᱣᱟ ᱵᱤᱱᱛᱤ ᱵᱟᱠᱷᱮᱲ ᱫᱚ ᱵᱟᱵᱟ ᱥᱮ ᱟᱭᱳ ᱛᱟᱠᱚ ᱚᱸᱰᱮ ᱫᱚ ᱵᱟᱝ ᱪᱟᱞᱟᱜᱼᱟ᱾ ᱛᱚ ᱟᱵᱚᱣᱟᱜ ᱛᱷᱟᱱ ᱨᱮᱫᱚ ᱟᱵᱚᱣᱟᱜ ᱛᱮᱵᱚᱱ ᱨᱚᱲᱟ, ᱟᱵᱚᱣᱟᱜ ᱛᱮᱵᱚᱱ ᱠᱷᱚᱡᱟ ᱵᱚᱸᱜᱟ ᱵᱩᱨᱩ ᱴᱷᱮᱱ, ᱢᱟᱱᱚᱛᱟᱵᱚᱱ, ᱥᱮᱨᱮᱧ ᱫᱩᱨᱟᱹᱝ ᱟᱵᱚᱱ, ᱵᱤᱱᱛᱤ ᱵᱟᱠᱷᱮᱲᱟᱵᱚᱱ, ᱨᱩ ᱨᱟᱦᱟᱭᱟᱵᱚᱱ, ᱟᱨ ᱱᱩᱠᱩ ᱵᱚᱸᱜᱟ ᱵᱩᱨᱩᱣᱟᱜ ᱫᱤᱞ ᱫᱟᱲᱮ ᱵᱚᱱ ᱦᱟᱛᱟᱣᱟ, ᱟᱥᱤᱨᱵᱟᱫᱽ ᱵᱚᱱ ᱦᱟᱛᱟᱣᱟ, ᱱᱩᱠᱩᱣᱟᱜ ᱛᱷᱩᱢ ᱫᱟᱲᱮ ᱵᱚᱱ ᱦᱟᱛᱟᱣᱟ, ᱟᱨ ᱟᱵᱚᱣᱟᱜ ᱞᱟᱠᱪᱟᱨ ᱛᱟᱞᱟᱛᱮ ᱚᱱᱟ ᱵᱚᱱ ᱠᱷᱚᱡᱟ, ᱟᱨ ᱱᱩᱠᱩ ᱵᱚᱸᱜᱟ ᱵᱩᱨᱩᱣᱟᱜ ᱫᱟᱲᱮ ᱟᱵᱚ ᱴᱷᱮᱱ ᱵᱚᱱ ᱥᱟᱨᱥᱟᱣ ᱦᱚᱪᱚᱭᱟ᱾ ᱮᱠᱫᱚᱢ᱾ ᱚᱱᱟ ᱢᱟᱱᱚᱛ ᱵᱚᱱ ᱫᱚᱦᱚ ᱞᱮᱠᱷᱟᱱ ᱚᱱᱟ ᱫᱟᱲᱮ ᱫᱚ ᱟᱥᱚᱠᱟᱭ ᱛᱮᱵᱚᱱ ᱧᱟᱢᱟ, ᱟᱨ ᱚᱱᱟ ᱵᱚᱱ ᱧᱟᱢ ᱞᱮᱠᱷᱟᱱ ᱜᱮ ᱟᱵᱚ ᱡᱤᱣᱤ ᱡᱤᱭᱟᱹᱲᱚᱜᱼᱟ᱾ ᱟᱹᱰᱤ ᱢᱚᱡᱽ᱾ ᱚᱱᱮ ᱡᱮ ᱦᱟᱯᱲᱟᱢ ᱠᱚᱠᱚ ᱞᱟᱹᱭ ᱠᱟᱫᱟ, ᱡᱚᱢᱟᱵᱚᱱ, ᱧᱩᱭᱟᱵᱚᱱ, ᱨᱟᱹᱥᱠᱟᱹ ᱨᱮᱵᱚᱱ ᱛᱟᱦᱮᱱᱟ, ᱠᱟᱹᱢᱤᱭᱟᱵᱚᱱ, ᱟᱨᱡᱟᱣᱟᱵᱚᱱ, ᱵᱤᱨᱡᱟᱹᱣᱟᱵᱚᱱ, ᱟᱨ ᱢᱚᱡᱽ ᱛᱮᱵᱚᱱ ᱛᱟᱦᱮᱱᱟ᱾ ᱟᱨ ᱱᱚᱜᱼᱚ ᱱᱚᱣᱟ ᱫᱷᱚᱨᱚᱢ ᱱᱮᱢᱟᱪᱟᱨ ᱛᱮᱵᱚᱱ ᱛᱟᱲᱟᱢ ᱞᱮᱠᱷᱟᱱ, ᱮᱠᱫᱚᱢ, ᱥᱟᱹᱨᱤᱜᱮ ᱟᱵᱚ ᱦᱚᱸ ᱟᱹᱰᱤ ᱱᱟᱯᱟᱭ ᱵᱚᱱ ᱛᱟᱦᱮᱸ ᱫᱟᱲᱮᱭᱟᱜᱼᱟ᱾ ᱮᱠᱫᱚᱢ, ᱮᱠᱫᱚᱢ᱾ ᱱᱤᱭᱟᱹ ᱜᱮ ᱟᱵᱚᱣᱟᱜ ᱯᱟᱹᱛᱭᱟᱹᱣ, ᱟᱵᱚᱣᱟᱜ ᱫᱷᱚᱨᱚᱢ ᱰᱟᱦᱟᱨ, ᱟᱵᱚᱣᱟᱜ ᱠᱟᱹᱢᱤ ᱦᱚᱨᱟ᱾ ᱢᱟ ᱮᱱᱠᱷᱟᱱ ᱥᱟᱱᱟᱢ ᱠᱚᱜᱮ, ᱫᱤᱥᱩᱣᱟᱹ ᱠᱚ, ᱥᱟᱱᱟᱢ ᱠᱚᱜᱮ ᱢᱟᱱᱚᱛ ᱡᱚᱦᱟᱨ, ᱢᱟᱹᱭ ᱛᱟᱠᱚ, ᱵᱟᱹᱵᱩ ᱛᱟᱠᱚ, ᱥᱚᱦᱟᱜᱽ ᱫᱩᱞᱟᱹᱲ ᱮᱢ ᱠᱟᱛᱮᱫ, ᱟᱯᱱᱟᱨᱟᱜ ᱡᱤᱣᱤ ᱨᱮᱱᱟᱜ ᱠᱟᱛᱷᱟ, ᱡᱟᱦᱟᱸ ᱥᱟᱸᱫᱮᱥ, ᱱᱚᱣᱟ ᱫᱚᱧ ᱱᱚᱰᱮ ᱜᱤᱧ ᱰᱩᱜᱤ ᱦᱟᱛᱟᱲ ᱮᱫᱟ᱾ ᱮᱠᱫᱚᱢ᱾ ᱡᱚᱦᱟᱨ ᱜᱮ᱾ ᱮᱠᱫᱚᱢ, ᱡᱟᱦᱟᱸ ᱫᱚ ᱟᱵᱚ ᱯᱚᱱᱚᱛ ᱫᱤᱥᱚᱢ ᱡᱚᱜᱚ ᱯᱟᱨᱜᱟᱱᱟ ᱥᱩᱠᱪᱟᱸᱫᱽ ᱥᱚᱨᱮᱱ ᱜᱚᱢᱠᱮ ᱟᱹᱰᱤ ᱫᱟᱢᱟᱱ ᱟᱭᱢᱟ ᱠᱟᱛᱷᱟᱭ ᱞᱟᱹᱭ ᱠᱮᱫᱟᱭ᱾ ᱚᱱᱟ ᱡᱚᱱᱱᱮ ᱜᱮ ᱢᱤᱫᱴᱮᱱ ᱥᱚᱝᱜᱚᱴᱷᱚᱱ ᱫᱚ ᱵᱮᱨᱮᱫ ᱠᱟᱱ ᱛᱟᱵᱚᱱᱟ, ᱚᱠᱟ ᱦᱚᱨᱟᱛᱮ ᱠᱟᱹᱢᱤᱜᱼᱟ, ᱥᱟᱱᱛᱟᱲ ᱡᱟᱹᱛᱤ ᱠᱚ ᱵᱟᱧᱪᱟᱜᱼᱟ, ᱚᱱᱟ ᱨᱮᱱᱟᱜ ᱫᱤᱥ ᱦᱩᱫᱤᱥ ᱠᱟᱛᱷᱟ ᱦᱚᱸᱭ ᱞᱟᱹᱭ ᱥᱚᱫᱚᱨ ᱠᱮᱫ ᱛᱟᱵᱚᱱᱟᱭ᱾ ᱟᱹᱰᱤ ᱟᱹᱰᱤ ᱥᱟᱨᱦᱟᱣ ᱜᱚᱢᱠᱮ, ᱟᱨ ᱡᱚᱦᱟᱨ ᱜᱮ ᱠᱷᱟᱡ᱾ ᱡᱚᱦᱟᱨ ᱜᱮ, ᱡᱚᱦᱟᱨ᱾ ᱟᱨ ᱱᱤᱛ ᱫᱚ ᱛᱮᱦᱮᱧ ᱢᱩᱪᱟᱹᱫ ᱫᱚ ᱵᱟᱹᱧ ᱠᱚᱨᱟᱣ ᱠᱟᱫᱟ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭ ᱥᱮᱱ ᱜᱚᱲᱚ ᱥᱚᱢᱟᱡᱽ ᱠᱤᱥᱠᱩ ᱴᱷᱮᱱᱤᱧ ᱢᱩᱪᱟᱹᱫᱟ᱾ ᱟᱨ ᱱᱤᱭᱟᱹ ᱫᱚ ᱡᱟᱦᱟᱸ ᱟᱵᱚ ᱫᱤᱥᱚᱜ ᱠᱟᱱ ᱛᱟᱦᱮᱸᱫ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭ ᱥᱮᱱ ᱞᱟᱹᱭ ᱠᱮᱫᱟᱭ, ᱡᱟᱦᱟᱸ 8 ᱵᱚᱪᱷᱚᱨ ᱞᱟᱦᱟ ᱨᱮᱱᱟᱜ ᱠᱟᱹᱢᱤ ᱦᱚᱨᱟ, ᱟᱨ ᱱᱤᱛᱚᱝ ᱡᱮᱞᱟ ᱯᱟᱨᱜᱟᱱᱟ ᱞᱟᱹᱭ ᱠᱮᱫ ᱞᱮᱠᱟ ᱥᱚᱲᱚᱠ ᱯᱟᱨᱚᱢᱚᱜ ᱠᱟᱱᱟ, ᱡᱮ ᱪᱮᱫ ᱞᱮᱠᱟ ᱨᱟᱹᱥᱠᱟᱹ ᱥᱮ ᱵᱩᱡᱩᱜ ᱠᱟᱱᱟ 8 ᱵᱚᱪᱷᱚᱨ ᱞᱟᱦᱟ ᱨᱮᱱᱟᱜ ᱠᱟᱛᱷᱟ, ᱱᱤᱛᱚᱝ 2025 ᱨᱮᱱᱟᱜ ᱠᱟᱛᱷᱟ? ᱟᱹᱰᱤ ᱢᱚᱡᱽ᱾ ᱱᱚᱣᱟ ᱫᱷᱚᱨᱚᱢ ᱨᱮᱱᱟᱜ ᱡᱟ ᱨᱟᱹᱥᱠᱟᱹ ᱫᱚ ᱡᱤᱣᱤ ᱛᱟᱞᱟᱨᱮ ᱢᱮᱱᱟᱜᱼᱟ, ᱱᱚᱣᱟ ᱫᱚ ᱥᱟᱢᱱᱮ ᱨᱮᱫᱚ ᱮᱴᱟᱜ ᱞᱮᱠᱟ ᱛᱮᱫᱚ ᱯᱨᱚᱠᱟᱥ ᱫᱚ ᱵᱟᱝ ᱜᱟᱱᱚᱜᱼᱟ᱾ ᱠᱟᱛᱷᱟ ᱦᱩᱭᱩᱜ ᱠᱟᱱᱟ, ᱱᱚᱜᱼᱚᱭ ᱡᱮ ᱱᱩᱱᱟᱹᱜ ᱦᱚᱲ ᱟᱵᱚ ᱥᱟᱱᱛᱟᱲ ᱡᱟᱹᱛᱤᱭᱟᱜ ᱟᱯᱱᱟᱨ ᱢᱟᱨᱟᱝ ᱵᱩᱨᱩᱣᱟᱜ ᱫᱮᱵᱟ ᱥᱮᱵᱟ ᱨᱮ, ᱥᱟᱹᱨᱤ ᱫᱷᱚᱨᱚᱢ ᱨᱮ, ᱦᱚᱲᱟᱜ ᱫᱮᱵᱟ ᱥᱮᱵᱟ ᱨᱮ, ᱱᱮᱢᱟᱪᱟᱨ ᱨᱮᱠᱚ ᱥᱚᱯᱲᱚᱫᱚᱜ ᱠᱟᱱᱟ, ᱱᱚᱣᱟ ᱫᱚ ᱡᱟᱹᱛᱤ ᱛᱚᱨᱟᱣ ᱨᱮᱱᱟᱜ, ᱡᱟᱹᱛᱤ ᱵᱟᱧᱪᱟᱣ ᱨᱮᱱᱟᱜ ᱢᱤᱫᱴᱮᱱ ᱟᱹᱰᱤ ᱢᱟᱨᱟᱝ ᱠᱟᱹᱢᱤ ᱦᱚᱨᱟ ᱠᱟᱱᱟ᱾ ᱟᱵᱚ ᱱᱚᱣᱟ ᱡᱟᱹᱛᱤ ᱦᱟᱱᱛᱮ ᱱᱟᱛᱮ ᱛᱟᱞᱟᱨᱮ ᱱᱚᱣᱟ ᱥᱟᱱᱛᱟᱲ ᱡᱟᱹᱛᱤᱭᱟᱜ ᱫᱷᱚᱨᱚᱢ ᱜᱨᱚᱱᱛᱷᱚ, ᱟᱵᱚᱣᱟᱜ ᱥᱟᱱᱛᱟᱲ ᱡᱟᱹᱛᱤᱭᱟᱜ ᱥᱟᱥᱛᱚᱨ ᱠᱟᱛᱷᱟ, ᱥᱟᱹᱨᱤ ᱫᱷᱚᱨᱚᱢ ᱨᱮᱱᱟᱜ ᱥᱟᱥᱛᱚᱨ ᱠᱟᱛᱷᱟ, ᱫᱷᱚᱨᱚᱢ ᱜᱨᱚᱱᱛᱷᱚ, ᱡᱚᱢᱥᱤᱢ ᱵᱤᱱᱛᱤ ᱠᱷᱚᱱ, ᱠᱟᱨᱟᱢ ᱵᱤᱱᱛᱤ ᱠᱷᱚᱱ, ᱪᱷᱟᱹᱴᱭᱟᱹᱨ ᱵᱤᱱᱛᱤ ᱠᱷᱚᱱ, ᱵᱟᱯᱞᱟ ᱵᱤᱱᱛᱤ ᱠᱷᱚᱱ ᱦᱚᱲ ᱠᱚ ᱥᱟᱦᱟ ᱞᱮᱱᱟ᱾ ᱟᱵᱚ ᱱᱚᱜᱼᱚᱭ ᱟᱵᱚ ᱫᱤᱠᱩ ᱞᱮᱠᱟ ᱠᱚ, ᱢᱟᱱᱮ, ᱩᱱᱠᱩ ᱠᱚ ᱫᱟᱦᱚᱱᱮᱫ ᱠᱚᱣᱟ, ᱫᱤᱠᱩ ᱞᱮᱠᱟ ᱠᱚ ᱟᱠᱚ, ᱢᱟᱱᱮ, ᱵᱷᱟᱸᱰᱟᱱᱮᱫ ᱠᱚᱣᱟ, ᱟᱨᱦᱚᱸ ᱛᱩᱲᱩᱠ ᱞᱮᱠᱟ ᱠᱚ ᱛᱚᱯᱟᱭᱮᱫ ᱠᱚᱣᱟ, ᱠᱷᱨᱤᱥᱴᱟᱱ ᱞᱮᱠᱟ ᱠᱚ ᱠᱚᱵᱚᱨᱮᱫ ᱠᱚᱣᱟ, ᱛᱚᱯᱟᱭᱮᱫ ᱠᱚᱣᱟ᱾ ᱱᱚᱝᱠᱟ ᱜᱮᱵᱚᱱ ᱛᱟᱦᱮᱸ ᱠᱟᱱ ᱫᱚ, ᱱᱤᱛᱚᱜ ᱫᱚ ᱱᱚᱣᱟ ᱠᱷᱚᱱ ᱡᱟᱹᱛᱤ ᱟᱯᱱᱟᱨ ᱨᱩᱣᱟᱹᱲ ᱦᱮᱡ ᱠᱟᱛᱮ ᱱᱚᱣᱟ ᱫᱚ ᱟᱹᱰᱤ ᱨᱟᱹᱥᱠᱟᱹ ᱵᱩᱡᱷᱟᱹᱜ ᱠᱟᱱᱟ᱾ ᱱᱚᱣᱟ ᱠᱷᱚᱱ ᱡᱟᱹᱛᱤ ᱛᱟᱞᱟᱨᱮ ᱤᱧ ᱢᱤᱫᱴᱟᱝ ᱥᱟᱸᱫᱮᱥᱤᱧ ᱮᱢᱟ, ᱥᱟᱹᱨᱤ ᱫᱷᱚᱨᱚᱢ ᱵᱟᱹᱭᱥᱤ ᱛᱚᱨᱚᱯ ᱠᱷᱚᱱᱟᱜ, ᱚᱱᱟ ᱫᱚ ᱱᱚᱜᱼᱚᱭ ᱦᱤᱡᱩᱜ ᱠᱟᱱ ᱥᱮᱱᱥᱟᱥ ᱦᱩᱭᱩᱜ ᱠᱟᱱ ᱫᱚ, ᱱᱚᱣᱟ ᱨᱮ ᱟᱹᱰᱤ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ ᱟᱹᱰᱤ ᱥᱟᱵᱫᱷᱟᱱ ᱯᱮ ᱛᱟᱦᱮᱱ ᱛᱟᱵᱚᱱᱟ᱾ ᱟᱵᱚᱨᱮᱱ ᱡᱟᱦᱟᱸ ᱥᱮᱱᱥᱟᱥ ᱨᱮᱱ ᱦᱚᱲ ᱱᱩᱱᱫᱤᱱ ᱫᱚ ᱟᱵᱚ ᱮᱴᱟᱜ ᱮᱴᱟᱜ, ᱚᱠᱚᱭ ᱦᱤᱱᱫᱩ, ᱚᱠᱚᱭ ᱛᱩᱲᱩᱠ, ᱚᱠᱚᱭ ᱚᱠᱟ ᱫᱷᱚᱨᱚᱢ ᱨᱮᱠᱚ ᱩᱪᱟᱹᱲ ᱪᱟᱵᱟ ᱠᱮᱫ ᱵᱚᱱᱟ, ᱚᱠᱚᱭ ᱤᱥᱟᱹᱭ ᱠᱚ ᱩᱪᱟᱹᱲᱮᱫ ᱵᱚᱱᱟ, ᱟᱵᱚ ᱦᱚᱲ ᱠᱚ ᱠᱚᱢ ᱠᱮᱫ ᱵᱚᱱᱟ᱾ ᱟᱵᱚ ᱱᱤᱛᱚᱜ ᱥᱟᱱᱟᱢ ᱦᱚᱲᱟᱜ ᱢᱟᱹᱡᱷᱤ ᱵᱟᱵᱟ ᱫᱟᱭᱤᱛᱛᱚ ᱦᱩᱭᱩᱜ ᱠᱟᱱᱟ, ᱟᱹᱛᱩ ᱨᱮᱱ ᱡᱚᱠᱷᱚᱱ ᱜᱮ ᱥᱮᱱᱥᱟᱥ ᱠᱚ ᱦᱤᱡᱩᱜᱼᱟ, ᱟᱵᱚ ᱡᱟᱹᱛᱤ ᱥᱟᱶᱛᱟᱞ, ᱫᱷᱚᱨᱢᱚ ᱥᱟᱹᱨᱤ ᱫᱷᱚᱨᱚᱢ, ᱯᱟᱹᱨᱥᱤ ᱥᱟᱱᱛᱟᱞᱤ, ᱟᱵᱚᱣᱟᱜ ᱥᱟᱱᱛᱟᱲᱤᱭᱟᱜ ᱱᱚᱣᱟ ᱪᱤᱠᱤ, ᱚᱞᱪᱤᱠᱤ ᱟᱨ ᱱᱚᱣᱟ ᱟᱵᱚᱣᱟᱜ ᱫᱷᱚᱨᱚᱢ ᱜᱨᱚᱱᱛᱷᱚ ᱡᱚᱢᱥᱤᱢ ᱵᱤᱱᱛᱤ, ᱱᱚᱣᱟ ᱠᱟᱛᱷᱟ ᱵᱚᱱ ᱚᱞ ᱦᱚᱪᱚᱭᱟ᱾ ᱟᱵᱚ ᱫᱚ ᱱᱩᱱᱫᱤᱱ ᱫᱚ ᱦᱚᱲ ᱨᱮᱱ ᱫᱚᱠᱚ ᱥᱟᱸᱜᱮᱜ ᱠᱟᱱᱟ, ᱟᱵᱚᱨᱮᱱ ᱠᱚ ᱠᱚᱢ ᱤᱫᱤᱭᱮᱫ ᱵᱚᱱᱟ᱾ ᱢᱮᱱᱛᱮ ᱫᱚ ᱦᱤᱱᱫᱩ ᱠᱚᱨᱚᱱ ᱨᱮᱱᱟᱜ ᱠᱟᱹᱢᱤ ᱦᱚᱨᱟ ᱪᱟᱞᱟᱜ ᱠᱟᱱᱟ, ᱡᱚᱛᱚ ᱠᱚ ᱦᱤᱱᱫᱩᱭᱮᱫ ᱵᱚᱱᱟ, ᱥᱚᱨᱠᱟᱨᱮ ᱥᱟᱵ ᱟᱠᱟᱫᱟ᱾ ᱟᱨ ᱢᱤᱫ ᱫᱷᱟᱨᱮ ᱫᱚ ᱛᱩᱲᱩᱠ ᱠᱚ ᱤᱫᱤᱭᱮᱫ ᱵᱚᱱᱟ, ᱟᱨ ᱢᱤᱫ ᱫᱷᱟᱨᱮ ᱦᱟᱱᱛᱮ ᱠᱷᱚᱱᱟᱜ ᱤᱥᱟᱹᱭ ᱠᱚ ᱛᱤ ᱠᱚ ᱞᱟᱦᱟ ᱟᱠᱟᱫᱟ, ᱟᱵᱚ ᱥᱟᱱᱟᱢ ᱠᱚ ᱤᱥᱟᱹᱭ ᱪᱟᱵᱟ ᱠᱮᱫ ᱵᱚᱱᱟ ᱠᱚ᱾ ᱟᱵᱚ ᱢᱟᱹᱡᱷᱤ ᱛᱷᱟᱱ, ᱡᱟᱦᱮᱨ ᱛᱷᱟᱱ ᱨᱮ ᱠᱨᱩᱥ ᱠᱚ ᱵᱤᱫ ᱟᱵᱚᱱ ᱠᱟᱱᱟ᱾ ᱱᱚᱣᱟ ᱨᱮᱱᱟᱜ ᱢᱟᱹᱡᱷᱤ ᱵᱟᱵᱟ ᱠᱚ, ᱟᱵᱚ ᱫᱚ ᱥᱟᱹᱨᱤ ᱫᱷᱚᱨᱚᱢ ᱨᱮᱱᱟᱜ ᱡᱟᱦᱮᱨ ᱛᱷᱟᱱ ᱫᱚ, ᱢᱟᱹᱡᱷᱤ ᱛᱷᱟᱱ ᱫᱚ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱨᱮᱱᱟᱜ ᱠᱟᱱᱟ ᱫᱚ᱾ ᱱᱚᱣᱟ ᱫᱚ ᱤᱥᱟᱹᱭ ᱫᱷᱚᱨᱚᱢ ᱨᱮᱱᱟᱜ, ᱦᱤᱱᱫᱩ ᱫᱷᱚᱨᱚᱢ ᱨᱮᱱᱟᱜ, ᱛᱩᱲᱩᱠ ᱫᱷᱚᱨᱚᱢ ᱨᱮᱱᱟᱜ ᱵᱟᱝ ᱠᱟᱱᱟ᱾ ᱚᱱᱟ ᱞᱮᱠᱟᱛᱮ ᱟᱹᱰᱤ ᱨᱟᱹᱥᱠᱟᱹ ᱟᱹᱭᱠᱟᱹᱜ ᱠᱟᱱᱟ᱾ ᱦᱤᱡᱩᱜ ᱠᱟᱱ ᱥᱮᱱᱥᱟᱥ ᱨᱮ ᱟᱵᱚ ᱵᱚᱱ ᱥᱮᱱᱚᱜᱼᱟ᱾ ᱱᱤᱛᱚᱜ ᱯᱟᱨᱜᱟᱱᱟ ᱵᱟᱵᱟ ᱛᱟᱹᱠᱤᱱ ᱟᱹᱰᱤ ᱢᱚᱡᱽ ᱱᱚᱰᱮ ᱠᱟᱛᱷᱟ ᱠᱤᱱ ᱞᱟᱹᱭ ᱠᱟᱫᱟ᱾ ᱟᱵᱚ ᱫᱤᱥᱚᱢ ᱡᱚᱜᱚ ᱯᱟᱨᱜᱟᱱᱟ ᱵᱟᱵᱟ ᱱᱩᱭ ᱥᱩᱠᱪᱟᱸᱫᱽ ᱥᱚᱨᱮᱱᱮ ᱢᱮᱱ ᱠᱟᱫᱟ, ᱟᱵᱚ ᱱᱚᱰᱮ ᱯᱩᱨᱩᱞᱤᱭᱟᱹ ᱡᱮᱞᱟ ᱨᱮᱱ ᱢᱤᱫᱴᱟᱝ ᱟᱵᱚᱨᱮᱱ ᱫᱚ ᱟᱹᱜᱩᱣᱟᱹᱱ ᱠᱟᱱᱟᱭ ᱡᱟᱹᱛᱤ ᱨᱮᱱ, ᱱᱚᱣᱟ ᱦᱤᱴᱟᱹᱝ ᱡᱷᱟᱲᱟᱝ ᱱᱚᱣᱟ ᱯᱩᱨᱩᱞᱤᱭᱟᱹ ᱡᱮᱞᱟ ᱛᱟᱦᱮᱸ ᱠᱟᱱᱟ᱾ ᱱᱚᱣᱟ ᱨᱮᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱱᱚᱰᱮᱱᱤᱡ ᱟᱹᱰᱤ ᱢᱚᱦᱚᱛᱟᱱ ᱡᱮᱞᱟ ᱯᱟᱨᱜᱟᱱᱟ ᱵᱟᱵᱟ ᱨᱚᱛᱚᱱᱞᱟᱞ ᱥᱚᱨᱮᱱ ᱟᱹᱰᱤ ᱠᱷᱟᱴᱚ ᱢᱟᱪᱷᱟᱛᱮ, ᱨᱚᱛᱚᱱᱞᱟᱞ ᱦᱟᱸᱥᱫᱟ ᱟᱹᱰᱤ ᱠᱷᱟᱴᱚ ᱢᱟᱪᱷᱟᱛᱮ ᱟᱹᱰᱤ ᱢᱚᱡᱽ ᱠᱟᱛᱷᱟᱭ ᱞᱟᱹᱭ ᱠᱟᱫᱟ᱾ ᱱᱚᱣᱟ ᱠᱟᱛᱷᱟ ᱥᱟᱱᱟᱢ ᱦᱚᱲ ᱴᱷᱮᱱ ᱡᱤᱣᱤ ᱨᱮ ᱨᱮᱵᱮᱫ ᱞᱟᱹᱜᱤᱫ ᱤᱧ ᱱᱮᱦᱚᱨᱤᱧ ᱫᱚᱦᱚᱭᱟ᱾ ᱚᱱᱟ ᱠᱟᱛᱷᱟᱧ ᱞᱟᱹᱭᱫᱟ, ᱱᱟᱭ ᱨᱮ ᱱᱟᱯᱟᱭ ᱨᱮᱵᱚᱱ ᱛᱟᱦᱮᱱ ᱢᱟ᱾ ᱡᱚᱦᱟᱨ ᱜᱚᱸᱥᱟᱭ ᱢᱟᱨᱟᱝ ᱵᱩᱨᱩ᱾